ᱥᱚᱨᱦᱟᱭ ᱥᱚᱨᱦᱟᱭ ᱱᱟᱭ ᱜᱚᱦᱚᱧ ᱟᱸᱡᱚᱢ ᱞᱮᱫᱟ ᱨᱮ, ᱥᱚᱨᱦᱟᱭ ᱥᱚᱨᱦᱟᱭ ᱱᱟᱭ ᱜᱚᱦᱚᱧ ᱟᱸᱡᱚᱢ ᱞᱮᱫᱟ ᱨᱮ, ᱥᱚᱨᱦᱟᱭ ᱪᱟᱵᱟᱭᱮᱱ ᱫᱚ ᱵᱟᱪᱚᱧ ᱵᱟᱲᱟᱭ ᱞᱮ, ᱛᱟᱞᱟ ᱠᱩᱞᱦᱤ ᱨᱮ ᱜᱚᱧ ᱴᱟᱺᱰᱟᱹᱣ ᱵᱟᱲᱟᱭᱮ᱾ ᱥᱚᱨᱦᱟᱭ ᱪᱟᱵᱟᱭᱮᱱ ᱫᱚ ᱵᱟᱪᱚᱧ ᱵᱟᱲᱟᱭ ᱞᱮ, ᱛᱟᱞᱟ ᱠᱩᱞᱦᱤ ᱨᱮ ᱜᱚᱧ ᱴᱟᱺᱰᱟᱹᱣ ᱵᱟᱲᱟᱭᱮ᱾ ᱥᱚᱨᱦᱟᱭ ᱥᱚᱨᱦᱟᱭ ᱱᱟᱭ ᱜᱚᱦᱚᱧ ᱟᱸᱡᱚᱢ ᱞᱮᱫᱟ ᱨᱮ, ᱥᱚᱨᱦᱟᱭ ᱥᱚᱨᱦᱟᱭ ᱱᱟᱭ ᱜᱚᱦᱚᱧ ᱟᱸᱡᱚᱢ ᱞᱮᱫᱟ ᱨᱮ, ᱥᱚᱨᱦᱟᱭ ᱪᱟᱵᱟᱭᱮᱱ ᱫᱚ ᱵᱟᱪᱚᱧ ᱵᱟᱲᱟᱭ ᱞᱮ, ᱛᱟᱞᱟ ᱠᱩᱞᱦᱤ ᱨᱮ ᱜᱚᱧ ᱴᱟᱺᱰᱟᱹᱣ ᱵᱟᱲᱟᱭᱮ᱾ ᱥᱚᱨᱦᱟᱭ ᱪᱟᱵᱟᱭᱮᱱ ᱫᱚ ᱵᱟᱪᱚᱧ ᱵᱟᱲᱟᱭ ᱞᱮ, ᱛᱟᱞᱟ ᱠᱩᱞᱦᱤ ᱨᱮ ᱜᱚᱧ ᱴᱟᱺᱰᱟᱹᱣ ᱵᱟᱲᱟᱭᱮ, ᱛᱟᱞᱟ ᱠᱩᱞᱦᱤ ᱨᱮ ᱜᱚᱧ ᱴᱟᱺᱰᱟᱹᱣ ᱵᱟᱲᱟᱭᱮ᱾ ᱟᱫᱚ ᱢᱤᱫᱴᱮᱱ ᱦᱚᱲᱮ ᱛᱟᱦᱮᱸ ᱠᱟᱱᱟ, ᱧᱩᱛᱩᱢ ᱛᱟᱭ ᱵᱷᱩᱴᱠᱟᱹ᱾ ᱟᱫᱚ ᱩᱱᱤ ᱵᱷᱩᱴᱠᱟᱹ ᱦᱟᱺᱰᱤ ᱧᱩ ᱵᱩᱞ ᱠᱟᱛᱮ ᱠᱩᱞᱦᱤ ᱥᱮᱫ ᱨᱮ, ᱚᱱᱟ ᱰᱷᱮᱞᱟ ᱫᱟᱨᱮ ᱵᱩᱴᱟᱹ ᱥᱮᱫ ᱨᱮ ᱜᱤᱛᱤᱡ ᱟᱠᱟᱱ ᱛᱟᱦᱮᱸ ᱠᱟᱱᱟ᱾ ᱟᱨ ᱚᱸᱰᱮ ᱜᱮ ᱛᱟᱦᱮᱱᱟ᱾ ᱟᱨᱦᱚᱸ ᱛᱷᱚᱲᱟ ᱜᱟᱱᱮ ᱪᱮᱛᱟᱣ ᱧᱚᱜᱚᱜᱼᱟ, ᱟᱨᱦᱚᱸ ᱚᱠᱚᱭ ᱚᱲᱟᱜ ᱪᱚᱭ ᱵᱚᱞᱚᱜᱼᱟ᱾ ᱧᱩ ᱧᱩ ᱛᱮᱜᱮ ᱛᱟᱦᱮᱱᱟ, ᱜᱤᱛᱤᱡ ᱠᱚᱜᱼᱟᱭ, ᱡᱟᱹᱯᱤᱫ ᱠᱟᱜᱼᱟᱭ, ᱮᱠᱫᱚᱢ ᱮᱵᱷᱮᱱ ᱜᱮ ᱵᱟᱭ ᱮᱵᱷᱮᱱᱚᱜᱼᱟ᱾ ᱢᱤᱫ ᱜᱷᱟᱹᱲᱤᱡ ᱮᱵᱷᱮᱱ ᱞᱮᱱᱠᱷᱟᱡ ᱜᱮ ᱦᱟᱺᱰᱤ ᱨᱮᱜᱮ᱾ ᱤᱱᱠᱟ ᱤᱱᱠᱟ ᱛᱮᱜᱮ ᱛᱤᱱ ᱨᱮᱪᱚ ᱥᱚᱨᱦᱟᱭ ᱢᱟ ᱯᱟᱨᱚᱢ ᱪᱟᱞᱟᱜ ᱠᱟᱱ, ᱟᱨ ᱱᱩᱭ ᱢᱟ ᱧᱩ ᱵᱩᱞ ᱠᱟᱛᱮ ᱜᱤᱛᱤᱡ ᱟᱠᱟᱱ᱾ ᱟᱫᱚ ᱚᱱᱟ ᱥᱚᱨᱦᱟᱭ ᱪᱟᱵᱟᱭᱮᱱᱟ, ᱟᱫᱚ ᱦᱟᱺᱰᱤ ᱦᱚᱸ ᱪᱟᱵᱟᱭᱮᱱᱟ᱾ ᱟᱨ ᱦᱟᱺᱰᱤ ᱪᱟᱵᱟᱭᱮᱱ ᱠᱷᱟᱡ ᱩᱱᱤ ᱫᱚᱭ ᱮᱵᱷᱮᱱ ᱮᱱᱟ᱾ ᱟᱨ ᱮᱵᱷᱮᱱ ᱮᱱ ᱠᱷᱟᱱ ᱜᱮ ᱛᱟᱭᱚᱢ ᱛᱮ ᱵᱮᱨᱮᱫ ᱮᱱᱟ᱾ ᱟᱨᱮ ᱢᱮᱱᱫᱟ, "ᱦᱟᱭ ᱨᱮ, ᱥᱚᱨᱦᱟᱭ ᱫᱚ ᱪᱟᱵᱟᱭᱮᱱᱟ, ᱯᱟᱨᱚᱢᱱᱟ, ᱛᱤᱥ ᱠᱚᱨᱮ ᱯᱟᱨᱚᱢᱱᱟ?" ᱟᱫᱚ ᱯᱟᱨᱚᱢ ᱵᱟᱠᱷᱟᱡ ᱪᱤᱠᱟᱹᱜᱼᱟ? ᱟᱢ ᱢᱟᱢ ᱡᱟᱹᱯᱤᱫ ᱟᱠᱟᱫ ᱛᱟᱦᱮᱸᱱ, ᱧᱩ ᱵᱩᱞ ᱠᱟᱛᱮᱢ ᱜᱤᱛᱤᱡ ᱟᱠᱟᱱ ᱛᱟᱦᱮᱸᱱ᱾ ᱟᱫᱚ ᱮᱵᱷᱮᱱ ᱱᱟᱭ, ᱢᱮᱱᱫᱟ, "ᱦᱟᱭ ᱨᱮ ᱵᱟᱪᱷᱟ, ᱥᱚᱨᱦᱟᱭ ᱢᱟ ᱯᱟᱨᱚᱢᱮᱱ᱾" ᱟᱫᱚ ᱩᱱᱤ ᱵᱷᱩᱴᱠᱟᱹ ᱜᱮ ᱥᱮᱨᱮᱧ ᱠᱟᱱᱟ᱾ ᱩᱱᱤ ᱵᱷᱩᱴᱠᱟᱹ ᱜᱮ ᱢᱮᱱᱫᱟ, "ᱥᱚᱨᱦᱟᱭ ᱥᱚᱨᱦᱟᱭ ᱱᱟᱭ ᱜᱚᱧ ᱟᱸᱡᱚᱢ ᱞᱮᱫᱟ ᱨᱮ, ᱥᱚᱨᱦᱟᱭ ᱪᱟᱵᱟᱭᱮᱱ ᱫᱚ ᱵᱟᱪᱚᱧ ᱵᱟᱰᱟᱭ ᱞᱮ, ᱛᱟᱞᱟ ᱠᱩᱞᱦᱤ ᱨᱮᱜᱚᱧ ᱴᱟᱹᱣᱰᱟᱹᱣ ᱵᱟᱲᱟᱭᱮ᱾" ᱟᱫᱚ ᱱᱤᱛ ᱫᱚ ᱚᱠᱟᱨᱮᱢ ᱧᱟᱢᱟ ᱵᱟᱪᱷᱟ ᱵᱷᱩᱴᱠᱟᱹ? ᱚᱱᱟ ᱢᱟ ᱯᱟᱨᱚᱢᱮᱱ ᱭᱟ ᱵᱷᱩᱴᱠᱟᱹ, ᱟᱢᱮᱢ ᱡᱟᱹᱯᱤᱫ ᱟᱠᱟᱫ ᱛᱟᱦᱮᱱ ᱭᱟ ᱵᱷᱩᱴᱠᱟᱹ᱾ ᱟᱫᱚ ᱩᱱᱤ ᱥᱮᱨᱮᱧ ᱫᱟ᱾ ᱟᱫᱚ ᱤᱧᱟᱹᱜ ᱧᱩᱛᱩᱢ ᱫᱚ ᱵᱷᱩᱴᱠᱟᱹ ᱫᱚ ᱵᱟᱝ ᱠᱟᱱᱟ, ᱟᱫᱚ ᱵᱷᱩᱴᱠᱟᱹᱣᱟᱜ ᱥᱮᱨᱮᱧ ᱵᱚᱞᱮᱧ ᱥᱮᱨᱮᱧ ᱟᱸᱡᱚᱢ ᱟᱯᱮ ᱠᱟᱱᱟ᱾ ᱟᱫᱚ ᱚᱱᱟ ᱤᱭᱟᱹᱛᱮ ᱛᱤᱦᱤᱧ ᱜᱟᱯᱟ ᱫᱚ ᱟᱹᱰᱤ ᱡᱷᱚᱢᱚᱠ ᱥᱚᱢᱚᱠ ᱥᱚᱨᱦᱟᱭ ᱠᱟᱱᱟ᱾ ᱟᱫᱚᱢ ᱡᱟᱭᱜᱟ ᱨᱮᱫᱚ ᱦᱚᱞᱟ ᱫᱚᱠᱚ ᱫᱟᱠᱟ ᱠᱮᱫᱟ, ᱢᱟᱦᱫᱮᱨ ᱦᱤᱞᱳᱜ ᱫᱚᱠᱚ ᱩᱢ ᱠᱮᱫᱟ, ᱦᱚᱞᱟ ᱫᱚᱠᱚ ᱫᱟᱠᱟ ᱠᱮᱫᱟ, ᱛᱮᱦᱮᱧ ᱫᱚ ᱠᱷᱩᱱᱴᱟᱹᱣ ᱠᱟᱱᱟ᱾ ᱟᱨᱦᱚᱸ ᱪᱮᱫ ᱠᱚ ᱢᱮᱱᱟᱜᱼᱟ, ᱥᱚᱨᱦᱟᱭ ᱠᱟᱱᱟ, ᱮᱵᱷᱮᱱ ᱟᱠᱟᱱ ᱛᱟᱦᱮᱱ ᱯᱮ, ᱡᱟᱹᱥᱛᱤ ᱟᱞᱚᱯᱮ ᱧᱩ ᱵᱩᱞᱩᱜᱼᱟ, ᱟᱨ ᱵᱟᱝᱠᱷᱟᱱ ᱛᱟᱭᱚᱢ ᱛᱮ ᱵᱷᱩᱴᱠᱟᱹ ᱞᱮᱠᱟ ᱱᱟᱦᱟᱜ ᱮᱢ ᱥᱮᱨᱮᱧᱟ, ᱥᱚᱨᱦᱟᱭ ᱪᱟᱵᱟᱭᱮᱱ ᱫᱚ ᱵᱟᱪᱚᱧ ᱵᱟᱲᱟᱭ ᱞᱮᱫ᱾ ᱪᱤᱠᱟᱹᱢ ᱵᱟᱲᱟᱭᱟ? ᱟᱢᱟᱜ ᱵᱩᱞ ᱟᱨ ᱵᱩᱞ ᱨᱮ ᱵᱟᱝ ᱫᱚ ᱮᱨᱟ ᱩᱨᱩᱢ ᱫᱤᱥᱟᱹᱭᱟ, ᱜᱤᱫᱟᱹᱨ ᱯᱤᱫᱟᱹᱨ ᱵᱟᱝ ᱫᱚᱢ ᱫᱤᱥᱟᱹᱭᱟ, ᱵᱟᱝ ᱫᱚ ᱚᱲᱟᱜ ᱦᱚᱲᱮᱢ ᱫᱤᱥᱟᱹᱭᱟ, ᱟᱢ ᱢᱟᱢ ᱵᱩᱞ ᱠᱚᱜ᱾ ᱵᱟᱝ, ᱡᱚᱛᱚ ᱦᱚᱲ ᱠᱩᱥᱤ ᱨᱟᱹᱥᱠᱟᱹ ᱛᱮ ᱥᱚᱨᱦᱟᱭ ᱵᱚᱱ ᱢᱟᱱᱟᱣᱟ᱾ ᱢᱟ ᱛᱚᱵᱮ ᱡᱚᱛᱚ ᱠᱚ ᱟᱹᱰᱤ ᱤᱧ ᱥᱮᱫ ᱠᱷᱚᱱ ᱫᱩᱞᱟᱹᱲ ᱡᱚᱦᱟᱨ᱾